ᱛᱮᱦᱮᱧᱟᱜ ᱦᱩᱫᱤᱥ᱾ ᱨᱟᱡᱟ ᱟᱨ ᱢᱚᱱᱛᱨᱤ ᱫᱚᱠᱤᱱ ᱜᱟᱞᱢᱟᱨᱟᱣ ᱠᱟᱱ ᱛᱟᱦᱮᱸ ᱠᱟᱱᱟ᱾ ᱨᱟᱡᱟ ᱫᱚᱭ ᱢᱮᱱ ᱠᱮᱫᱟ, "ᱤᱥᱥᱚᱨ ᱫᱚᱭ ᱠᱩᱢᱵᱽᱲᱩ ᱠᱟᱱᱟ᱾" ᱢᱮᱱᱠᱷᱟᱱ ᱢᱚᱱᱛᱨᱤ ᱫᱚᱭ ᱠᱩᱞᱤ ᱨᱩᱣᱟᱹᱲ ᱜᱚᱫ ᱠᱮᱫᱮᱭᱟ, "ᱪᱤᱠᱟᱛᱮ ᱨᱟᱡᱟᱢ ᱢᱮᱱ ᱫᱟᱲᱮᱭᱟᱜ ᱠᱟᱱᱟ ᱤᱥᱥᱚᱨ ᱫᱚᱭ ᱠᱩᱢᱵᱽᱲᱩ ᱠᱟᱱᱟ ᱢᱮᱱᱛᱮ?" ᱨᱟᱡᱟ ᱫᱚᱭ ᱨᱚᱲ ᱨᱩᱣᱟᱹᱲ ᱜᱚᱫ ᱠᱮᱫᱟ, "ᱮᱱᱛᱮ ᱤᱥᱥᱚᱨ ᱫᱚ ᱟᱫᱟᱢᱟᱜ ᱯᱟᱸᱡᱟᱨ ᱡᱟᱝ ᱮ ᱩᱰᱩᱠ ᱠᱮᱫ ᱛᱟᱭᱟ᱾" ᱢᱚᱱᱛᱨᱤᱭ ᱢᱮᱱ ᱜᱚᱫ ᱠᱮᱫᱟ, "ᱚᱠᱟ ᱵᱟᱦᱨᱮ ᱠᱷᱚᱱᱮᱢ ᱧᱮᱞ, ᱚᱱᱟ ᱫᱚ ᱥᱟᱹᱨᱤᱭᱟᱜ ᱞᱮᱠᱟ ᱜᱮ ᱧᱮᱞᱚᱜᱼᱟ, ᱢᱮᱱᱠᱷᱟᱱ ᱚᱱᱟ ᱫᱚ ᱥᱟᱹᱨᱤᱭᱟᱜ ᱫᱚ ᱵᱟᱝ ᱠᱟᱱᱟ᱾" ᱢᱚᱱᱛᱨᱤ ᱫᱚ ᱨᱟᱡᱟᱭ ᱢᱮᱛᱟᱭ ᱠᱟᱱᱟ, "ᱨᱟᱡᱟ, ᱢᱤᱫᱴᱮᱱ ᱠᱩᱠᱞᱤᱧ ᱠᱩᱞᱤ ᱢᱮᱭᱟ᱾" ᱨᱟᱡᱟᱭ ᱢᱮᱱ ᱜᱚᱫ ᱠᱮᱫᱟ, "ᱦᱮᱸ ᱢᱟ, ᱠᱩᱞᱤᱭᱤᱧ ᱢᱮ᱾" ᱢᱚᱱᱛᱨᱤ ᱫᱚᱭ ᱢᱮᱱ ᱠᱮᱫᱟ, "ᱨᱟᱡᱟ, ᱟᱢ ᱴᱷᱮᱱ ᱡᱩᱫᱤ ᱥᱴᱤᱞ ᱞᱚᱴᱟ ᱛᱟᱦᱮᱱ ᱠᱷᱟᱱ ᱟᱨ ᱚᱱᱟ ᱵᱚᱫᱚᱞ ᱛᱮ ᱥᱚᱱᱟ ᱨᱮᱭᱟᱜ ᱞᱚᱴᱟ ᱠᱚ ᱫᱚᱦᱚ ᱦᱚᱴᱚᱣᱟᱢ ᱠᱷᱟᱱ, ᱚᱱᱟ ᱫᱚ ᱠᱩᱢᱵᱽᱲᱩ ᱜᱮᱢ ᱢᱮᱱ ᱠᱮᱭᱟ?" ᱨᱟᱡᱟ ᱫᱚᱭ ᱨᱚᱲ ᱨᱩᱣᱟᱹᱲ ᱜᱚᱫ ᱠᱮᱫᱟ, "ᱵᱟᱝ᱾" ᱢᱚᱱᱛᱨᱤ ᱫᱚᱭ ᱢᱮᱱ ᱠᱮᱫᱟ, "ᱚᱱᱠᱟ ᱫᱚ ᱵᱟᱝ ᱠᱟᱱᱟ᱾ ᱤᱥᱥᱚᱨ ᱫᱚ ᱟᱫᱟᱢ ᱡᱟᱹᱯᱤᱫ ᱚᱠᱛᱮ ᱨᱮᱜᱮ ᱯᱟᱸᱡᱟᱨ ᱡᱟᱝ ᱮ ᱩᱰᱩᱠ ᱠᱮᱫ ᱛᱟᱭᱟ᱾ ᱚᱱᱟ ᱯᱟᱸᱡᱟᱨ ᱡᱟᱝ ᱨᱮᱭᱟᱜ ᱫᱟᱢ ᱫᱚ ᱵᱟᱹᱱᱩᱜᱼᱟ, ᱢᱮᱱᱠᱷᱟᱱ ᱚᱱᱟ ᱯᱟᱸᱡᱟᱨ ᱡᱟᱝ ᱠᱷᱚᱱ ᱫᱟᱢᱟᱱ ᱦᱟᱣᱟᱭ ᱵᱮᱱᱟᱣ ᱠᱮᱫᱮᱭᱟ᱾" ᱫᱩᱞᱟᱹᱲᱤᱭᱟᱹ ᱠᱚ, ᱱᱩᱠᱤᱱᱟᱜ ᱜᱟᱞᱢᱟᱨᱟᱣ ᱫᱚ ᱠᱟᱹᱦᱱᱤ ᱞᱮᱠᱟ ᱵᱩᱡᱷᱟᱹᱜ ᱠᱟᱱᱟ, ᱢᱮᱱᱠᱷᱟᱱ ᱛᱤᱱᱨᱮ ᱟᱵᱚ ᱫᱚ ᱤᱥᱥᱚᱨ ᱵᱚᱱ ᱵᱟᱰᱟᱭ ᱤᱫᱤ ᱠᱟᱱᱟ, ᱩᱱ ᱚᱠᱛᱮ ᱨᱮᱜᱮ ᱟᱵᱚᱣᱟᱜ ᱢᱟᱨᱮᱭᱟᱜ ᱠᱚᱫᱚ ᱵᱟᱹᱜᱤᱭᱟᱜ ᱡᱟᱹᱨᱩᱲᱟ᱾ ᱤᱥᱥᱚᱨ ᱫᱚ ᱚᱱᱟ ᱠᱷᱚᱱ ᱵᱟᱹᱲᱛᱤ ᱵᱷᱚᱨᱮ ᱮᱢᱟ ᱵᱚᱱᱟ᱾ ᱚᱠᱚᱭ ᱠᱚ ᱟᱠᱚᱣᱟᱜ ᱵᱟᱹᱲᱤᱡᱟᱜ ᱥᱮ ᱢᱟᱨᱮᱭᱟᱜ ᱦᱮᱣᱟ ᱠᱚ ᱵᱟᱹᱜᱤᱭᱟ, ᱩᱱᱠᱩ ᱜᱮ ᱤᱥᱥᱚᱨ ᱴᱷᱮᱱ ᱠᱷᱚᱱ ᱵᱟᱹᱲᱛᱤ ᱵᱷᱚᱨ ᱠᱚ ᱧᱟᱢᱟ᱾ ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱠᱚᱭ ᱤᱠᱟᱹ ᱠᱟᱛᱟ ᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱚᱱᱟ ᱤᱭᱟᱹᱛᱮ ᱫᱩᱞᱟᱹᱲᱤᱭᱟᱹ ᱠᱚ, ᱠᱟᱹᱭ ᱵᱚᱱ ᱵᱟᱹᱜᱤᱭᱟ, ᱤᱥᱥᱚᱨ ᱫᱚᱭ ᱥᱟᱯᱷᱟ ᱵᱚᱱᱟ᱾